ᱜᱤᱛᱟ ᱦᱮᱢᱵᱨᱚᱢ ᱧᱩᱛᱩᱢᱟᱱ ᱢᱤᱫᱴᱮᱱ ᱜᱚᱜᱚ ᱛᱤᱨᱞᱟᱹ ᱠᱚ ᱯᱩᱞᱤᱥ ᱠᱚ ᱥᱟᱵ ᱟᱠᱟᱫᱮᱭᱟ᱾ ᱱᱤᱛᱚᱜ ᱩᱱᱤ ᱯᱩᱞᱤᱥ ᱠᱟᱥᱴᱚᱰᱤ ᱨᱮ ᱢᱮᱱᱟᱭᱟ᱾ ᱟᱨ ᱟᱭᱢᱟ ᱠᱤᱪᱷᱩ ᱠᱚ ᱠᱩᱠᱞᱤ ᱠᱩᱯᱞᱤ ᱠᱚ ᱫᱚᱦᱚᱭᱮᱫᱟ ᱩᱱᱤ ᱪᱮᱛᱟᱱ ᱨᱮ ᱯᱩᱞᱤᱥ ᱠᱚ, ᱯᱩᱞᱤᱥ ᱚᱯᱷᱤᱥᱟᱨ ᱠᱚ᱾ ᱢᱟᱲᱟᱝ ᱱᱤᱭᱟᱹ ᱥᱠᱨᱤᱱᱥᱚᱴ ᱧᱮᱞ ᱞᱮᱯᱮ, ᱱᱤᱭᱟᱹ ᱥᱠᱨᱤᱱᱥᱚᱴ ᱨᱮᱜᱮ ᱱᱚᱣᱟ ᱠᱷᱚᱵᱚᱨᱤᱧ ᱧᱟᱢᱮᱫ ᱠᱟᱱᱟ ᱟᱨᱤᱧ ᱧᱮᱞᱮᱫ ᱠᱟᱱᱟ ᱟᱨ ᱟᱯᱮ ᱠᱚᱧ ᱥᱚᱫᱚᱨ ᱟᱯᱮ ᱠᱟᱱᱟ᱾ ᱵᱮᱥ ᱠᱚᱭᱮᱠᱴᱤ ᱫᱤᱱ ᱠᱷᱚᱱ ᱥᱚᱢᱟᱡᱽᱵᱟᱫ ᱟᱱᱛᱚᱨᱨᱟᱥᱴᱨᱤᱭᱚ ᱢᱟᱹᱡᱷᱤ ᱥᱚᱨᱠᱟᱨ ᱤᱫᱤ ᱠᱟᱛᱮ ᱡᱟᱦᱟᱸ ᱠᱚ ᱠᱮᱢᱯᱮᱭᱤᱱ ᱪᱟᱞᱟᱜ ᱠᱟᱱᱟ, ᱦᱚᱲ ᱞᱟᱹᱭ ᱡᱟᱜᱣᱟᱨ ᱪᱟᱞᱟᱜ ᱠᱟᱱᱟ ᱡᱮ ᱟᱵᱚ ᱟᱹᱫᱤᱵᱟᱹᱥᱤ ᱠᱟᱱᱟ ᱵᱚᱱ, ᱟᱵᱚᱣᱟᱜ ᱥᱚᱥᱟᱥᱚᱱ ᱵᱮᱵᱚᱥᱛᱷᱟ ᱢᱮᱱᱟᱜᱼᱟ, ᱟᱨ ᱚᱱᱟ ᱫᱚ ᱥᱚᱢᱟᱡᱽᱵᱟᱫ ᱟᱱᱛᱚᱨᱨᱟᱥᱴᱨᱤᱭᱚ ᱢᱟᱹᱡᱷᱤ ᱥᱚᱨᱠᱟᱨ᱾ ᱢᱮᱱᱠᱷᱟᱱ ᱱᱤᱭᱟᱹ ᱤᱧ ᱵᱟᱨ ᱵᱟᱨᱤᱧ ᱢᱮᱱᱫᱟ, ᱱᱤᱭᱟᱹ ᱫᱚ ᱟᱵᱚᱣᱟᱜ ᱯᱟᱨᱞᱟᱢᱮᱱᱴ ᱥᱚᱸᱜᱮ ᱮᱠᱫᱚᱢ ᱛᱮ ᱠᱟᱱᱮᱠᱥᱚᱱ ᱛᱟᱦᱮᱱ ᱫᱚᱨᱠᱟᱨ, ᱟᱨ ᱵᱚᱪᱷᱚᱨ ᱠᱮ ᱵᱚᱪᱷᱚᱨ ᱟᱯᱰᱮᱴ ᱛᱟᱦᱮᱱ ᱫᱚᱨᱠᱟᱨᱟ, ᱟᱨ ᱚᱰᱤᱴ ᱦᱩᱭᱩᱜ ᱫᱚᱨᱠᱟᱨᱟ᱾ ᱡᱩᱫᱤ ᱯᱟᱨᱞᱟᱢᱮᱱᱴ ᱥᱚᱸᱜᱮ ᱠᱟᱱᱮᱠᱥᱚᱱ ᱵᱟᱹᱱᱩᱜᱼᱟ, ᱢᱮᱱᱠᱷᱟᱱ ᱥᱩᱯᱨᱤᱢ ᱠᱳᱨᱴ ᱥᱚᱸᱜᱮ ᱠᱟᱱᱮᱠᱥᱚᱱ ᱛᱟᱦᱮᱱ ᱫᱚᱨᱠᱟᱨ ᱜᱮ ᱢᱮᱱᱟᱜᱼᱟ᱾ ᱡᱩᱫᱤ ᱱᱚᱝᱠᱟ ᱥᱩᱯᱨᱤᱢ ᱠᱳᱨᱴ ᱥᱚᱸᱜᱮ ᱱᱚᱝᱠᱟ ᱠᱟᱱᱮᱠᱥᱚᱱ ᱵᱟᱹᱱᱩᱜᱼᱟ ᱥᱮ ᱡᱚᱲᱟᱣ ᱵᱟᱹᱱᱩᱜᱼᱟ ᱟᱨ ᱟᱯᱰᱮᱴ ᱵᱟᱹᱱᱩᱜᱼᱟ, ᱚᱰᱤᱴ ᱵᱟᱹᱱᱩᱜᱼᱟ, ᱯᱟᱨᱞᱟᱢᱮᱱᱴ ᱥᱚᱸᱜᱮ ᱡᱚᱲᱟᱣ ᱵᱟᱹᱱᱩᱜᱼᱟ ᱟᱨ ᱚᱰᱤᱴ ᱵᱟᱹᱱᱩᱜᱼᱟ, ᱛᱟᱦᱚᱞᱮ ᱛᱚ ᱵᱩᱡᱷᱟᱹᱣ ᱯᱮ ᱱᱤᱭᱟᱹ ᱥᱚᱢᱟᱡᱽᱵᱟᱫ ᱟᱱᱛᱚᱨᱨᱟᱥᱴᱨᱤᱭᱚ ᱢᱟᱹᱡᱷᱤ ᱥᱚᱨᱠᱟᱨ ᱡᱟᱦᱟᱸ ᱵᱚᱱ ᱢᱮᱱᱮᱫ ᱠᱟᱱᱟ, ᱟᱵᱚ ᱥᱚᱥᱟᱥᱚᱱ ᱵᱮᱵᱚᱥᱛᱷᱟ, ᱟᱹᱫᱤᱵᱟᱹᱥᱤ ᱠᱟᱱᱟ ᱵᱚᱱ, ᱢᱟᱹᱞᱤᱠ ᱠᱟᱱᱟ ᱵᱚᱱ, ᱡᱟᱦᱟᱸ ᱵᱚᱱ ᱢᱮᱱᱫᱟ, ᱱᱚᱣᱟ ᱨᱮ ᱛᱟᱦᱮᱸ ᱠᱟᱛᱮ, ᱢᱟᱹᱡᱷᱤ ᱥᱚᱨᱠᱟᱨ ᱨᱮ ᱛᱟᱦᱮᱸ ᱠᱟᱛᱮ ᱴᱷᱤᱠ ᱵᱚᱱ ᱢᱚᱱᱮᱭᱮᱜᱼᱟ, ᱛᱟᱦᱚᱞᱮᱧ ᱢᱮᱛᱟ ᱯᱮᱭᱟ ᱵᱟᱝ ᱜᱮ, ᱚᱱᱟ ᱫᱚ ᱵᱷᱩᱞ ᱯᱮ ᱜᱩᱱᱟᱹᱱᱚᱜ ᱠᱟᱱᱟ, ᱠᱟᱹᱦᱤ ᱵᱟᱝ ᱠᱟᱹᱦᱤ ᱚᱱᱟ ᱜᱟᱞᱟᱛ ᱜᱮᱭᱟ᱾ ᱪᱮᱫᱟᱜ ᱥᱮ ᱥᱯᱚᱥᱴᱚ ᱟᱯᱮ ᱵᱟᱰᱟᱭ ᱞᱮᱯᱮ ᱡᱮ ᱚᱱᱟ ᱥᱩᱯᱨᱤᱢ ᱠᱳᱨᱴ ᱥᱚᱸᱜᱮ ᱡᱚᱲᱟᱣ ᱦᱮᱱᱟᱜ ᱥᱮ ᱵᱟᱝ, ᱯᱟᱨᱞᱟᱢᱮᱱᱴ ᱥᱚᱸᱜᱮ ᱡᱚᱲᱟᱣ ᱦᱮᱱᱟᱜ ᱥᱮ ᱵᱟᱝ᱾ ᱡᱩᱫᱤ ᱵᱟᱹᱱᱩᱜ ᱠᱷᱟᱡ, ᱟᱢ ᱱᱤᱭᱟᱹ ᱫᱤᱥᱚᱢ ᱨᱮ ᱟᱢ ᱢᱟᱣᱵᱟᱫᱤ ᱞᱮᱠᱟᱢ ᱩᱯᱨᱩᱢᱚᱜᱼᱟ ᱱᱟᱦᱟᱜ, ᱟᱨ ᱱᱤᱭᱟᱹ ᱫᱤᱥᱚᱢ ᱨᱮᱱ ᱦᱚᱲᱮᱢ ᱵᱟᱝ ᱠᱟᱱᱟ, ᱱᱚᱝᱠᱟᱢ ᱩᱯᱨᱩᱢᱚᱜᱼᱟ ᱱᱟᱦᱟᱜ᱾ ᱚᱱᱟᱛᱮ ᱱᱚᱣᱟ ᱨᱮ ᱛᱚ ᱡᱟᱦᱟᱸᱭ ᱜᱮᱯᱮ ᱠᱟᱹᱢᱤ ᱠᱟᱱ, ᱞᱤᱰᱟᱨ ᱠᱚ ᱠᱩᱞᱤ ᱠᱚᱯᱮ ᱡᱮ ᱥᱩᱯᱨᱤᱢ ᱥᱚᱸᱜᱮ ᱡᱚᱯᱲᱟᱣ ᱢᱮᱱᱟᱜ ᱠᱷᱟᱡ ᱪᱮᱫ ᱞᱮᱠᱟ ᱡᱚᱯᱲᱟᱣ ᱠᱚ ᱢᱮᱱᱟᱜᱼᱟ, ᱥᱩᱯᱨᱤᱢ ᱠᱳᱨᱴ ᱥᱚᱸᱜᱮ ᱡᱚᱯᱲᱟᱣ ᱢᱮᱱᱟᱜ ᱠᱷᱟᱡ ᱪᱮᱫ ᱞᱮᱠᱟ ᱡᱚᱯᱲᱟᱣ ᱢᱮᱱᱟᱜᱼᱟ, ᱯᱟᱨᱞᱟᱢᱮᱱᱴ ᱥᱚᱸᱜᱮ ᱡᱚᱯᱲᱟᱣ ᱢᱮᱱᱟᱜ ᱠᱷᱟᱡ ᱪᱮᱫ ᱞᱮᱠᱟ ᱡᱚᱯᱲᱟᱣ ᱢᱮᱱᱟᱜᱼᱟ, ᱵᱚᱪᱷᱚᱨ ᱠᱮ ᱵᱚᱪᱷᱚᱨ ᱚᱰᱤᱴ ᱦᱩᱭᱩᱜ ᱠᱟᱱᱟ ᱥᱮ ᱵᱟᱝ᱾